ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱚ ᱥᱚᱸᱰᱮ ᱛᱮᱞᱟ ᱵᱟᱠᱷᱨᱟ ᱥᱟᱯᱲᱟᱣ ᱠᱟᱛᱮ ᱞᱮ ᱛᱤᱸᱜᱩ ᱟᱠᱟᱱᱟ᱾ ᱟᱨ ᱛᱮᱦᱮᱧ ᱫᱚ ᱦᱟᱸᱜ ᱵᱤᱴᱤ ᱦᱚᱸ ᱥᱟᱶ ᱨᱮ ᱢᱮᱱᱟᱭᱟ, ᱱᱩᱭ ᱦᱚᱸ ᱛᱮᱞᱟᱭ ᱮᱢᱟ ᱯᱮ ᱛᱟᱵᱚᱱᱟᱭ᱾ ᱪᱮᱫ ᱠᱚ ᱦᱟᱸᱜ ᱛᱮᱞᱟ ᱮᱢ ᱫᱟᱲᱮᱭᱟᱜᱼᱟᱭ, ᱚᱱᱟ ᱫᱚ ᱦᱟᱸᱜ ᱵᱚᱱ ᱧᱮᱞᱮᱭᱟ᱾ ᱦᱩᱭᱱᱟ ᱵᱤᱴᱤ, ᱨᱮᱰᱤ ᱛᱚ? ᱨᱮᱰᱤ? ᱥᱟᱯᱲᱟᱣ? 1 ᱱᱚᱢᱵᱚᱨ ᱵᱤᱴᱤ᱾ ᱵᱤᱴᱤ ᱥᱟᱯᱲᱟᱣ ᱟᱠᱟᱱᱟᱭ, ᱯᱩᱨᱟᱹ ᱨᱮᱰᱤ᱾ ᱟᱪᱪᱷᱟ, ᱫᱮᱞᱟ ᱛᱚᱵᱮ ᱵᱚᱱ ᱮᱛᱚᱦᱚᱵ ᱞᱮᱜᱮ᱾ ᱡᱟᱹᱫᱩ ᱢᱩᱨᱢᱩ ᱱᱚᱰᱮ ᱠᱤᱱ ᱞᱟᱹᱭ ᱥᱚᱫᱚᱨ ᱠᱮᱫᱼᱟ, ᱟᱹᱰᱤ ᱥᱚᱨᱮᱥ, ᱟᱹᱰᱤ ᱱᱟᱯᱟᱭ ᱵᱷᱤᱰᱤᱭᱳ, ᱟᱹᱰᱤ ᱢᱚᱡᱽ ᱜᱮ᱾ ᱟᱹᱰᱤ ᱟᱹᱰᱤ ᱥᱟᱨᱦᱟᱣ᱾ ᱟᱹᱰᱤ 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 ᱥᱟᱨᱦᱟᱣ ᱟᱞᱮ ᱯᱟᱦᱴᱟ ᱠᱷᱚᱡ᱾ ᱵᱤ ᱥᱤᱨᱤᱡᱽ ᱵᱟᱦᱟᱫᱩᱨ ᱫᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱪᱪᱷᱟ, ᱪᱟᱢᱯᱟ ᱵᱚᱛᱚ ᱦᱟᱸᱥᱫᱟ, ᱪᱚᱢᱯᱟ ᱵᱚᱴᱚ ᱦᱟᱸᱥᱫᱟ, ᱦᱮᱸ, ᱪᱚᱢᱯᱟ ᱵᱚᱴᱚ ᱚᱞ ᱠᱟᱜᱼᱟᱭ᱾ ᱫᱟᱫᱟ, ᱟᱹᱰᱤ ᱱᱟᱯᱟᱭ ᱥᱚᱸᱰᱮ ᱛᱮᱞᱟ᱾ ᱟᱹᱰᱤ ᱟᱹᱰᱤ ᱥᱟᱨᱦᱟᱣ᱾ Tribe Blogger Rani, good evening uncle and aunty. ᱟᱹᱰᱤ ᱟᱹᱰᱤ ᱥᱟᱨᱦᱟᱣ᱾ ᱟᱪᱪᱷᱟ, ᱛᱟᱯᱚᱨᱮ ᱛᱟᱦᱮᱱᱟ ᱱᱚᱰᱮ ᱫᱩᱞᱟᱹᱲ ᱡᱟᱞᱟ ᱥᱴᱮᱴᱟᱥ, ᱜᱩᱰ ᱤᱵᱷᱤᱱᱤᱝ ᱫᱟᱫᱟ᱾ ᱜᱩᱰ ᱤᱵᱷᱤᱱᱤᱝ ᱢᱩᱨᱢᱩ ᱵᱤᱴᱤ᱾ ᱫᱟᱫᱟ, BDCDED ᱵᱟᱨᱮᱛᱮ ᱦᱩᱱᱟᱹᱝ ᱠᱤᱪᱷᱤ ᱵᱤᱱ ᱞᱟᱹᱭ ᱠᱮᱭᱟ ᱦᱩᱱᱟᱹᱝ᱾ ᱵᱚᱨᱛᱚᱢᱟᱱ ᱨᱟᱩᱨᱠᱮᱞᱟ ᱨᱮ ᱢᱤᱱᱟᱹᱧᱟ, ᱛᱟᱢᱤᱞᱱᱟᱰᱩ ᱠᱷᱚᱱ ᱨᱤᱴᱟᱨᱱ ᱠᱟᱛᱮᱫ ᱵᱚᱨᱛᱚᱢᱟᱱ ᱴᱨᱮᱱᱤᱝ ᱤᱫᱤᱭᱮᱫ ᱟᱹᱧ᱾ ᱫᱟᱫᱟ, BDCDED, BDCDED ᱵᱟᱨᱮᱛᱮ ᱦᱩᱱᱟᱹᱝ ᱠᱤᱪᱷᱩ ᱵᱤᱱ ᱞᱟᱹᱭ ᱧᱚᱜ ᱠᱮᱭᱟ᱾ BDCDED ᱵᱟᱨᱮᱛᱮ ᱠᱤᱱ ᱠᱩᱠᱞᱤ ᱠᱟᱱᱟ᱾ ᱟᱹᱞᱤᱧ ᱢᱟ ᱵᱟᱹᱞᱤᱧ ᱵᱩᱡᱷᱟᱹᱣ ᱫᱟᱲᱮᱭᱟᱜᱼᱟ, BDCDED ᱪᱮᱫ ᱵᱤᱱ ᱞᱟᱹᱭ ᱥᱚᱫᱚᱨ ᱠᱮᱜᱼᱟ, ᱫᱩᱥᱨᱟᱹ ᱠᱚᱢᱮᱱᱴ ᱵᱤᱱ, ᱵᱷᱟᱹᱜᱤ ᱴᱷᱤᱠ ᱵᱩᱡᱷᱟᱹᱣ ᱠᱟᱛᱮ ᱞᱤᱧ ᱞᱟᱹᱭ ᱟᱵᱤᱱᱟ᱾ ᱟᱪᱪᱷᱟ, ᱥᱩᱜᱤ ᱵᱟᱥᱠᱮ ᱵᱟᱦᱟᱫᱩᱨ ᱵᱷᱟᱭ, ᱥᱚᱸᱰᱮ ᱛᱮᱞᱟ ᱟᱹᱰᱤ ᱡᱷᱟᱠᱟᱥ ᱜᱮ, ᱟᱹᱰᱤ ᱡᱷᱟᱠᱟᱥ ᱜᱮ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱟᱪᱪᱷᱟ, ᱢᱟᱨᱰᱤ ᱚᱯᱷᱤᱥᱤᱭᱟᱞ, ᱪᱮᱫ ᱢᱟᱨᱰᱤ, ᱵᱤᱠᱨᱚᱢ ᱢᱟᱨᱰᱤ ᱚᱯᱷᱤᱥᱤᱭᱟᱞ, ᱵᱟᱦᱟᱫᱩᱨ ᱫᱟ ᱟᱨ ᱦᱤᱞᱤ ᱵᱤᱴᱤ ᱫᱚ ᱪᱮᱫ ᱞᱮᱠᱟ ᱢᱮᱱᱟᱭᱟ? ᱵᱷᱟᱹᱜᱤ ᱢᱮᱱᱟᱭᱟ᱾ ᱵᱤᱴᱤ, ᱛᱮᱞᱟ ᱮᱢ ᱢᱮ᱾ ᱜᱚᱫ ᱠᱟᱜ ᱢᱮ᱾ ᱵᱤᱱᱫᱟᱥ ᱨᱮ ᱢᱤᱱᱟᱹᱧᱟ᱾ ᱱᱚᱝᱠᱟ᱾ ᱵᱤᱱᱫᱟᱥ ᱨᱮ ᱢᱮᱱᱟᱭᱟ ᱵᱤᱴᱤ᱾ ᱟᱪᱪᱷᱟ, SB official, ᱫᱟᱫᱟ, ᱱᱮᱛᱟᱨ ᱢᱟ ᱥᱩᱠᱞᱟᱞ ᱟᱨ ᱡᱚᱱ ᱟᱨ ᱡᱚᱜᱚᱱᱱᱟᱛᱷ ᱛᱮᱠᱚ ᱢᱟ ᱟᱢᱟᱜ ᱵᱷᱤᱰᱤᱭᱳ ᱛᱮᱢᱟ ᱵᱟᱝ ᱮᱢ ᱟᱹᱜᱩᱭᱮᱫ ᱠᱚᱫᱚ᱾ ᱟᱪᱪᱷᱟ, ᱵᱟᱝ ᱮᱢ ᱟᱹᱜᱩᱭᱮᱫ ᱠᱚᱫᱚ᱾ ᱪᱤᱠᱟᱹᱛᱤᱧ ᱟᱹᱜᱩ ᱠᱚᱣᱟ? ᱪᱤᱠᱟᱹᱛᱤᱧ ᱟᱹᱜᱩᱭᱟ? ᱵᱚᱥ ᱛᱮᱢᱟ ᱵᱟᱹᱧ ᱟᱹᱜᱩ ᱫᱟᱲᱮᱭᱟᱠᱚᱣᱟ, ᱴᱨᱟᱠ ᱛᱮᱦᱚᱸ ᱵᱟᱹᱧ ᱟᱹᱜᱩᱭᱟ᱾ ᱢᱤᱫᱴᱟᱝ ᱦᱚᱲ ᱫᱚ ᱛᱚᱞ ᱟᱛᱮᱫ ᱦᱚᱸ ᱵᱟᱵᱚᱱ ᱟᱹᱜᱩ ᱫᱟᱲᱮᱭᱟᱭᱟ, ᱦᱮᱸ ᱥᱮ ᱵᱟᱝ? ᱢᱮᱱ ᱫᱟᱲᱮᱭᱟᱵᱚᱱ, "ᱦᱤᱡᱩᱜ ᱢᱮ", ᱟᱨ ᱩᱱᱤ ᱵᱟᱭ ᱥᱮᱴᱮᱨᱚᱜ ᱠᱷᱟᱱ ᱫᱚ ᱩᱱᱤ ᱫᱚ ᱦᱟᱸᱜ ᱡᱚᱵᱚᱨᱫᱚᱥ ᱫᱚ ᱵᱟᱵᱚᱱ ᱟᱹᱜᱩ ᱫᱟᱲᱮᱭᱟᱜᱼᱟ᱾ ᱛᱚ ᱚᱱᱠᱟ ᱜᱮ, ᱛᱚ ᱵᱟᱵᱚᱱ ᱟᱹᱜᱩ ᱫᱟᱲᱮᱭᱟᱠᱚᱣᱟ᱾ ᱚᱱᱠᱟ ᱢᱟ ᱦᱟᱸᱜ ᱥᱩᱠᱞᱟᱞ ᱢᱟ ᱵᱟᱨ ᱯᱮ ᱫᱷᱟᱣ ᱦᱚᱦᱚ ᱦᱩᱭ ᱟᱠᱟᱱᱟ, ᱤᱧᱟᱹᱜ ᱡᱟᱦᱟᱸ ᱩᱭᱦᱟᱹᱨ ᱢᱮᱱᱟᱜᱼᱟ᱾ ᱟᱨ ᱵᱟᱹᱠᱤᱱ ᱥᱮᱴᱮᱨ ᱟᱠᱟᱱᱟ ᱠᱟᱹᱢᱤ ᱮᱴᱠᱮᱴᱚᱬᱮ ᱠᱚ ᱠᱷᱟᱹᱛᱤᱨ, ᱚᱱᱟ ᱠᱷᱟᱹᱛᱤᱨ ᱵᱟᱹᱠᱤᱱ ᱥᱮᱴᱮᱨ ᱟᱠᱟᱱᱟ᱾ ᱤᱱᱠᱟᱹ ᱨᱮᱜᱮ ᱟᱫᱚ ᱦᱟᱸᱜ ᱛᱟᱦᱮᱸ ᱠᱟᱱᱟ᱾ ᱟᱨ ᱱᱮᱛᱟᱨ ᱧᱮᱞᱚᱜ ᱠᱟᱱᱟ ᱟᱠᱚ ᱠᱚᱣᱟᱜ ᱪᱮᱱᱮᱞ ᱠᱚᱨᱮ ᱦᱚᱸ ᱟᱹᱰᱤ ᱜᱟᱱ ᱵᱷᱤᱰᱤᱭᱳ ᱠᱚ ᱟᱲᱟᱜᱮᱜᱼᱟ᱾ ᱦᱳᱭ, ᱦᱳᱭ, ᱛᱚ ᱚᱱᱟ ᱤᱫᱤ ᱠᱟᱛᱮᱫ ᱦᱚᱸᱠᱚ ᱵᱤᱡᱤᱜ ᱠᱟᱱ ᱜᱮᱭᱟ᱾ ᱟᱨ ᱦᱟᱸᱜ ᱚᱠᱟᱨᱮ ᱮᱴᱟᱜ ᱪᱮᱱᱮᱞ ᱵᱟᱠᱷᱨᱟ ᱫᱚ ᱴᱟᱭᱤᱢ ᱫᱚ ᱧᱟᱢᱚᱜᱼᱟ᱾ ᱟᱪᱪᱷᱟ, ᱢᱩᱨᱢᱩ ᱵᱩᱰᱷᱤ, ᱜᱩᱰ ᱤᱵᱷᱤᱱᱤᱝ ᱫᱟᱫᱟ ᱟᱨ ᱦᱤᱞᱤ᱾ ᱜᱩᱰ ᱤᱵᱷᱤᱱᱤᱝ᱾ ᱟᱪᱪᱷᱟ, ᱩᱢᱮᱥ ᱢᱟᱹᱡᱷᱤ, ᱥᱟᱹᱜᱩᱱ ᱟᱹᱭᱩᱵ ᱡᱚᱦᱟᱨ ᱜᱮ ᱵᱟᱫᱩ ᱫᱟ ᱟᱨ ᱨᱟᱱᱚ ᱦᱤᱞᱤ, ᱟᱹᱰᱤ ᱪᱚᱨᱚᱠ ᱟᱨ ᱪᱟᱠᱟᱥ ᱜᱮ ᱥᱚᱱᱰᱮ ᱛᱮᱞᱟ᱾ ᱟᱹᱰᱤ ᱟᱹᱰᱤ ᱥᱟᱨᱦᱟᱣ᱾ ᱡᱟᱜᱽᱞᱩ ᱢᱩᱨᱢᱩ, ᱟᱹᱰᱤ ᱱᱟᱯᱟᱭ ᱵᱟᱫᱩ ᱫᱟ ᱥᱚᱱᱰᱮ ᱛᱮᱞᱟ, ᱟᱹᱰᱤ ᱱᱟᱯᱟᱭ᱾ ᱢᱟᱨᱰᱤ ᱜᱩᱥᱴᱤ ᱚᱯᱷᱤᱥᱤᱭᱟᱞ ᱱᱚᱰᱮ ᱜᱚᱡᱚᱵ ᱥᱚᱱᱰᱮ ᱛᱮᱞᱟ ᱠᱤᱱ ᱞᱟᱹᱭ ᱠᱟᱜᱼᱟ, ᱢᱟᱨᱰᱤ ᱜᱩᱥᱴᱤ ᱚᱯᱷᱤᱥᱤᱭᱟᱞ᱾ ᱟᱪᱪᱷᱟ᱾ ᱜᱚᱡᱚᱵ ᱥᱚᱱᱰᱮ ᱛᱮᱞᱟ, ᱟᱹᱰᱤ ᱟᱹᱰᱤ ᱥᱟᱨᱦᱟᱣ᱾ ᱥᱯᱟᱭᱰᱟᱨ ᱯᱷᱮᱢᱤᱞᱤ ᱫᱟᱫᱟ ᱮᱱᱰ ᱫᱤᱫᱤ ᱡᱚᱦᱟᱨ ᱜᱮ᱾ ᱤᱧ ᱫᱚ ᱜᱚᱰᱟ ᱡᱷᱟᱲᱠᱷᱚᱸᱰ ᱠᱷᱚᱱ, ᱤᱧ ᱫᱚ ᱯᱷᱟᱥᱴ ᱫᱷᱟᱣ ᱡᱟᱥᱴ ᱱᱤᱛ ᱜᱤᱧ ᱵᱷᱤᱰᱤᱭᱳᱧ ᱧᱮᱞ ᱠᱮᱫᱟ, ᱟᱹᱰᱤ ᱜᱮ impress, thank you so much. ᱟᱹᱰᱤ ᱟᱹᱰᱤ ᱥᱟᱨᱦᱟᱣ᱾ ᱨᱤᱰ ᱢᱚᱨ ᱨᱮ ᱢᱮᱱᱟᱜ ᱠᱟᱜᱼᱟ ᱟᱨᱦᱚᱸ, ᱢᱟᱭ ᱮᱠ ᱠᱨᱤᱥᱪᱟᱱ ᱵᱚᱭᱦᱟ, ᱟᱹᱨᱤ ᱠᱚᱞᱤ ᱫᱚ ᱟᱵᱚ ᱥᱟᱱᱛᱟᱲ ᱦᱚᱯᱚᱱ ᱞᱮᱠᱟ ᱜᱮᱞᱮ ᱢᱟᱱᱟᱣᱮᱫᱟ, ᱢᱮᱱᱠᱷᱟᱱ ᱫᱷᱚᱨᱚᱢ ᱫᱚ ᱥᱟᱨᱱᱟ ᱫᱚ ᱵᱟᱝ, ᱢᱮᱱᱠᱷᱟᱱ ᱠᱨᱤᱥᱪᱟᱱ ᱜᱮ᱾ ᱟᱹᱵᱤᱱᱟᱜ ᱵᱚᱢᱵᱮ ᱣᱟᱞᱟ ᱵᱷᱤᱰᱤᱭᱳ ᱟᱹᱰᱤ ᱢᱚᱡᱽ ᱜᱮ, ᱟᱹᱰᱤ ᱱᱟᱯᱟᱭ ᱜᱮ, ᱤᱧ ᱜᱤᱧ ᱧᱮᱞ ᱮᱫᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱥᱯᱟᱭᱰᱟᱨ ᱯᱷᱮᱢᱤᱞᱤ᱾ ᱛᱚ ᱱᱩᱠᱤᱱ ᱫᱚ ᱦᱟᱸᱜ ᱠᱤᱱ ᱞᱟᱹᱭ ᱥᱚᱫᱚᱨᱮᱜᱼᱟ, ᱟᱹᱞᱤᱧ ᱫᱚ ᱦᱟᱸᱜ ᱠᱨᱤᱥᱪᱟᱱ ᱫᱷᱚᱨᱚᱢ ᱦᱚᱲ ᱠᱟᱱᱟᱞᱤᱧ, ᱥᱟᱨᱱᱟ ᱫᱷᱚᱨᱚᱢ ᱫᱚ ᱵᱟᱝᱟ᱾ ᱟᱫᱚ ᱚᱱᱟ ᱦᱟᱱᱟ ᱫᱷᱟᱣ ᱥᱚᱱᱰᱮ ᱨᱮ ᱢᱤᱫ ᱦᱚᱲ ᱠᱤᱱ ᱠᱚᱢᱮᱱᱴ ᱞᱮᱜᱼᱟ ᱡᱮ ᱠᱨᱤᱥᱪᱟᱱ ᱫᱷᱚᱨᱚᱢ ᱟᱨ ᱦᱤᱱᱫᱩ ᱫᱷᱚᱨᱚᱢ ᱨᱮᱱᱟᱜ ᱟᱹᱨᱤᱪᱟᱹᱞᱤ ᱠᱟᱹᱴᱤᱡ ᱞᱟᱹᱭ ᱧᱚᱜ ᱵᱤᱱ᱾ ᱛᱚ ᱟᱹᱞᱤᱧ ᱢᱟ ᱦᱟᱸᱜ ᱩᱱᱟᱹᱜ ᱵᱟᱹᱞᱤᱧ ᱵᱟᱲᱟᱭᱟ, ᱚᱱᱟ ᱠᱷᱟᱹᱛᱤᱨ ᱦᱟᱸᱜ ᱵᱟᱹᱞᱤᱧ ᱞᱟᱹᱭ ᱥᱚᱫᱚᱨ ᱠᱟᱜᱼᱟ᱾ ᱦᱳᱭ᱾ ᱛᱚ ᱥᱟᱨᱱᱟ ᱫᱷᱚᱨᱚᱢ ᱵᱤᱥᱚᱭ ᱛᱮᱫᱚ ᱦᱟᱸᱜ ᱞᱤᱧ ᱵᱟᱲᱟᱭᱟ, ᱚᱱᱟ ᱫᱚ ᱦᱟᱸᱜ ᱞᱤᱧ ᱟᱵᱚ ᱠᱚᱵᱚᱱ ᱧᱮᱞ ᱵᱟᱲᱟᱭᱮᱫ ᱜᱮᱭᱟ᱾ ᱚᱱᱟ ᱠᱷᱟᱹᱛᱤᱨ ᱱᱩᱠᱤᱱ ᱦᱟᱸᱜ ᱠᱤᱱ ᱞᱟᱹᱭ ᱥᱚᱫᱚᱨ ᱠᱟᱜᱼᱟ, ᱟᱞᱮᱭᱟᱜ ᱟᱹᱨᱤᱪᱟᱹᱞᱤ ᱦᱚᱸ ᱚᱱᱠᱟᱱ ᱜᱮᱭᱟ, ᱩᱱᱠᱤᱱ ᱠᱤᱱ ᱞᱟᱹᱭᱮᱜᱼᱟ᱾ ᱦᱳᱭ᱾ ᱛᱚ ᱟᱹᱰᱤ ᱟᱹᱰᱤ ᱱᱟᱯᱟᱭ, ᱟᱹᱰᱤ ᱥᱟᱨᱦᱟᱣ, ᱟᱹᱰᱤ ᱵᱮᱥ ᱵᱤᱱ ᱠᱚᱢᱮᱱᱴ ᱠᱮᱜᱼᱟ᱾ ᱛᱚ ᱢᱟᱫᱚ ᱦᱟᱸᱥᱫᱟ, ᱫᱟᱫᱟ ᱤᱧ ᱠᱚᱢᱮᱱᱴ ᱵᱟᱢ ᱯᱟᱲᱦᱟᱣ ᱞᱮᱜᱼᱟ? ᱪᱮᱫᱟᱜ ᱵᱟᱹᱧ ᱯᱟᱲᱦᱟᱣ ᱠᱟᱜᱼᱟ? ᱯᱟᱲᱦᱟᱣ ᱠᱮᱜᱼᱟᱹᱧ᱾ ᱢᱟᱫᱚ ᱜᱚᱢᱠᱮ ᱱᱚᱣᱟ ᱮᱲᱮ ᱵᱤᱱ ᱞᱟᱹᱭ ᱠᱮᱜᱼᱟ, ᱵᱟᱹᱧ ᱯᱟᱲᱦᱟᱣ ᱠᱟᱜᱼᱟ ᱞᱤᱧ, ᱱᱚᱜᱼᱚᱭ ᱞᱤᱧ ᱯᱟᱲᱦᱟᱣ ᱠᱮᱜᱼᱟ᱾ ᱟᱪᱪᱷᱟ, ᱡᱷᱟᱜᱽᱞᱩ ᱢᱩᱨᱢᱩ, ᱦᱮᱸ, ᱵᱟᱫᱩ ᱫᱟ, ᱵᱤᱴᱤ ᱫᱚ ᱪᱮᱫ ᱞᱮᱠᱟ ᱢᱮᱱᱟᱭ? ᱤᱧ ᱜᱮ ᱡᱷᱟᱜᱽᱞᱩ ᱢᱩᱨᱢᱩ, ᱡᱷᱟᱜᱽᱞᱩ ᱢᱩᱨᱢᱩ, ᱵᱮᱛᱱᱩᱰᱤ, ᱢᱚᱭᱩᱨᱵᱷᱚᱸᱡᱽ ᱠᱷᱚᱱ ᱠᱤᱱ ᱞᱟᱹᱭᱮᱜᱼᱟ, ᱦᱮᱸ᱾ ᱵᱤᱴᱤ ᱛᱮᱞᱟ ᱮᱢ ᱢᱮ᱾ ᱢᱟ ᱵᱤᱴᱤ, ᱛᱮᱞᱟ ᱮᱢ ᱢᱮ᱾ ᱚᱠᱟ ᱞᱮᱠᱟ ᱢᱮᱱᱟᱜᱼᱟ, ᱟᱢ ᱜᱮ ᱵᱟᱲᱮ ᱞᱟᱹᱭ ᱢᱮ, ᱟᱹᱞᱤᱧ ᱵᱟᱹᱞᱤᱧ ᱞᱟᱹᱭᱟ, ᱛᱷᱤᱨ ᱟᱠᱟᱱᱟᱞᱤᱧ᱾ ᱢᱟ ᱞᱟᱹᱭ ᱢᱮ᱾ ᱵᱮᱥ ᱜᱮ ᱢᱮᱱᱟᱢᱟ ᱛᱚ? ᱦᱟᱱᱛᱮ, ᱦᱟᱱᱛᱮ᱾ ᱦᱩᱸ, ᱦᱩᱸ, ᱵᱮᱥ ᱜᱮ ᱢᱮᱱᱟᱭᱟ, ᱦᱩᱸ ᱩᱛᱟᱹᱨ ᱠᱮᱜᱼᱟᱭ᱾ ᱦᱩᱸ, ᱱᱩᱭ, ᱦᱩᱸ ᱩᱛᱟᱹᱨ ᱠᱮᱜᱼᱟᱭ᱾ ᱦᱩᱸ, ᱵᱤᱴᱤ ᱞᱟᱹᱭ ᱩᱛᱟᱹᱨ ᱠᱮᱜᱼᱟᱭ, ᱟᱹᱰᱤ ᱟᱹᱰᱤ ᱱᱟᱯᱟᱭ᱾ ᱠᱟᱹᱱᱩ ᱠᱤᱥᱠᱩ, ᱵᱟᱫᱩ ᱫᱟ ᱦᱤᱨᱤ, ᱟᱹᱰᱤ ᱱᱟᱯᱟᱭ ᱱᱚᱣᱟ ᱟᱢᱟᱜ ᱠᱟᱛᱷᱟ ᱢᱮᱱᱟᱜᱼᱟ᱾ ᱟᱹᱰᱤ ᱟᱹᱰᱤ ᱥᱟᱨᱦᱟᱣ᱾ ᱥᱤᱛᱟᱨᱟᱢ ᱦᱮᱢᱵᱨᱚᱢ, ᱥᱟᱹᱜᱟᱹᱭ ᱵᱚᱫᱚᱞ ᱨᱮᱱᱟᱜ ᱥᱟᱹᱜᱟᱹᱭ ᱵᱮᱲᱟ ᱨᱮ ᱢᱤᱫᱴᱤᱡ ᱵᱷᱤᱰᱤᱭᱳ ᱵᱮᱱᱟᱣ ᱵᱤᱱ ᱫᱟᱫᱟ ᱟᱨ ᱦᱤᱞᱤ, ᱯᱷᱨᱚᱢ ᱡᱚᱥᱤᱯᱩᱨ᱾ ᱥᱟᱹᱜᱟᱹᱭ ᱵᱚᱫᱚᱞ ᱨᱮᱱᱟᱜ ᱚᱱᱟ ᱥᱤᱸᱜᱟᱹᱲ ᱵᱮᱲᱟ ᱨᱮ᱾ ᱥᱟᱹᱜᱟᱹᱭ ᱵᱚᱫᱚᱞ ᱨᱮᱱᱟᱜ ᱥᱤᱸᱜᱟᱹᱲ ᱵᱮᱲᱟ᱾ ᱱᱚᱝᱠᱟᱱᱟᱜ ᱵᱚᱱ ᱠᱚᱨᱟᱣ ᱠᱟᱜᱼᱟ ᱥᱮ? ᱦᱳᱭ, ᱢᱤᱫᱴᱤᱡ ᱠᱚᱨᱟᱣ ᱟᱠᱟᱱᱟ ᱪᱮᱫ ᱪᱚ᱾ ᱦᱚᱸ, ᱱᱚᱝᱠᱟᱱᱟᱜ ᱦᱚᱸ ᱵᱚᱱ ᱠᱚᱨᱟᱣ ᱟᱠᱟᱫ ᱜᱮᱭᱟ, ᱱᱚᱝᱠᱟᱱᱟᱜ ᱦᱚᱸ ᱠᱚᱨᱟᱣ ᱵᱟᱲᱟ ᱦᱩᱭ ᱟᱠᱟᱱ ᱜᱮᱭᱟ᱾ ᱟᱪᱪᱷᱟ, ᱢᱟᱫᱷᱚ ᱦᱟᱸᱥᱫᱟ, ᱵᱟᱫᱩ ᱫᱟ ᱟᱨ ᱦᱤᱞᱤ, ᱥᱟᱹᱨᱤ ᱪᱮ ᱠᱷᱟᱹᱞᱤ? ᱱᱤᱨᱢᱚᱞᱟ ᱥᱤᱝᱜᱚᱨ ᱫᱚ ᱡᱟᱶᱟᱭ ᱩᱪᱟᱹᱲ ᱮᱱᱟᱭ ᱪᱮ ᱵᱟᱝᱜᱮ? ᱞᱟᱹᱭ ᱢᱮ᱾ ᱟᱨ ᱠᱚ ᱞᱟᱹᱭᱟ ᱠᱚ ᱡᱟᱶᱟᱭ ᱟᱠᱟᱱᱟᱭ᱾ ᱟᱪᱪᱷᱟ, ᱢᱟᱱᱮ ᱱᱚᱣᱟ ᱠᱚ ᱡᱤᱱᱤᱥ ᱫᱚ ᱵᱟᱹᱲᱛᱤ ᱡᱩᱫᱤ ᱵᱟᱵᱚᱱ ᱵᱟᱲᱟᱭᱟ, ᱢᱤᱫ ᱦᱚᱲ ᱵᱤᱥᱚᱭ ᱛᱮ ᱵᱟᱵᱚᱱ ᱞᱟᱹᱭ ᱫᱟᱲᱮᱭᱟᱜᱼᱟ, ᱵᱟᱹᱲᱛᱤ ᱡᱩᱫᱤ ᱵᱟᱵᱚᱱ ᱵᱟᱲᱟᱭᱟ᱾ ᱟᱫᱚ ᱚᱱᱠᱟ ᱢᱟ ᱦᱟᱸᱜ, ᱱᱩᱠᱤᱱ ᱡᱟᱦᱟᱸᱭ ᱠᱤᱱ ᱠᱚᱢᱮᱱᱴ ᱠᱟᱜᱼᱟ, ᱢᱟᱫᱷᱚ ᱦᱟᱸᱥᱫᱟ, ᱱᱩᱠᱤᱱ ᱡᱟᱦᱟᱸ ᱞᱮᱠᱟ ᱠᱤᱱ ᱟᱸᱡᱚᱢ ᱠᱟᱜᱼᱟ, ᱟᱹᱞᱤᱧ ᱦᱚᱸ ᱚᱱᱠᱟ ᱜᱮᱞᱤᱧ ᱟᱸᱡᱚᱢ ᱠᱟᱜᱼᱟ᱾ ᱥᱟᱹᱨᱤ ᱠᱟᱛᱷᱟ ᱫᱚ, ᱟᱹᱞᱤᱧ ᱦᱚᱸᱞᱤᱧ, ᱟᱹᱵᱤᱱ ᱡᱟᱦᱟᱸ ᱞᱮᱠᱟ ᱵᱤᱱ ᱟᱸᱡᱚᱢ ᱠᱟᱜᱼᱟ, ᱩᱱᱤ ᱫᱚᱭ ᱡᱟᱶᱟᱭ ᱩᱪᱟᱹᱲ ᱟᱠᱟᱱᱟᱭ, ᱟᱹᱞᱤᱧ ᱦᱚᱸ ᱚᱱᱠᱟ ᱜᱮᱞᱤᱧ ᱟᱸᱡᱚᱢ ᱠᱟᱜᱼᱟ, ᱡᱟᱦᱟᱸᱭ ᱴᱷᱮᱡ ᱠᱷᱚᱡ ᱜᱮ ᱩᱱᱤ ᱫᱚᱭ ᱡᱟᱶᱟᱭ ᱩᱪᱟᱹᱲ ᱟᱠᱟᱱᱟ᱾ ᱢᱮᱱᱠᱷᱟᱱ ᱵᱟᱵᱚᱱ ᱵᱟᱲᱟᱭᱟ ᱥᱟᱹᱨᱤ ᱜᱮ ᱡᱟᱶᱟᱭ ᱩᱪᱟᱹᱲ ᱟᱠᱟᱱᱟᱭ ᱥᱮ ᱠᱷᱟᱹᱞᱤ ᱛᱮ ᱡᱟᱶᱟᱭ ᱩᱪᱟᱹᱲ, ᱥᱮ ᱚᱠᱚᱭ ᱵᱚᱫᱱᱟᱢ ᱵᱟᱠᱷᱨᱟᱭ ᱪᱮᱥᱴᱟᱭᱮᱫᱼᱟᱭ, ᱥᱮ ᱥᱟᱹᱨᱤ ᱜᱷᱚᱴᱚᱱᱟ ᱜᱮ, ᱚᱱᱟ ᱦᱟᱸᱜ ᱵᱟᱵᱚᱱ ᱵᱟᱲᱟᱭᱟ, ᱢᱟᱱᱮ ᱵᱟᱵᱚᱱ ᱞᱟᱹᱭ ᱫᱟᱲᱮᱭᱟᱜᱼᱟ ᱚᱱᱟ ᱵᱤᱥᱚᱭ, ᱥᱟᱹᱨᱤ ᱥᱮ ᱵᱟᱝ? ᱟᱹᱵᱤᱱ ᱡᱟᱦᱟᱸ ᱞᱮᱠᱟ ᱵᱤᱱ ᱟᱸᱡᱚᱢ ᱠᱟᱜᱼᱟ, ᱟᱹᱞᱤᱧ ᱦᱚᱸ ᱚᱱᱠᱟ ᱜᱮᱞᱤᱧ ᱟᱸᱡᱚᱢ ᱠᱟᱜᱼᱟ᱾ ᱵᱟᱹᱞᱤᱧ ᱵᱟᱲᱟᱭᱟ ᱥᱚᱴᱷᱤᱠ ᱠᱟᱛᱷᱟ, ᱵᱟᱹᱞᱤᱧ ᱞᱟᱹᱭᱟ ᱱᱚᱣᱟ ᱨᱮᱱᱟᱜ ᱛᱮᱞᱟ ᱫᱚ ᱵᱟᱹᱲᱛᱤ ᱫᱚ᱾ ᱵᱟᱵᱩᱞᱟᱞ ᱢᱟᱨᱰᱤ, ᱛᱤᱧ ᱜᱚ ᱠᱟᱹᱴᱤᱡ ᱪᱮᱫᱟᱜ ᱵᱤᱱ ᱯᱟᱲᱦᱟᱣᱮᱫᱟ? ᱫᱩᱲᱩᱵ ᱠᱟᱛᱮ ᱨᱚᱲ ᱵᱤᱱ ᱥᱮ᱾ ᱚ, ᱛᱤᱸᱜᱩ ᱠᱟᱛᱮ ᱪᱮᱫᱟᱜ ᱵᱤᱱ ᱯᱟᱲᱦᱟᱣᱮᱫ? ᱫᱩᱲᱩᱵ ᱠᱟᱛᱮ ᱨᱚᱲ ᱵᱤᱱ᱾ ᱟᱹᱰᱤ ᱵᱮᱥ ᱠᱟᱛᱷᱟ ᱵᱤᱱ ᱞᱟᱹᱭ ᱞᱮᱫᱟ᱾ ᱫᱩᱥᱨᱟᱹ ᱫᱷᱟᱣ ᱛᱮᱫᱚ ᱯᱩᱨᱟᱹ ᱫᱩᱲᱩᱵ ᱠᱟᱛᱮ ᱠᱟᱱᱛᱷᱟ ᱠᱚ ᱟᱹᱜᱩ ᱠᱮᱫᱟ, ᱦᱚᱵᱚᱨ ᱠᱟᱛᱮ ᱩᱭᱩ ᱯᱚᱴᱚᱢ ᱟᱛᱮ ᱜᱩᱲᱫᱟᱹ ᱟᱛᱮ ᱦᱟᱱᱠᱟ ᱠᱟᱛᱮ ᱤᱧ ᱯᱟᱲᱦᱟᱣ ᱯᱩᱨᱟᱹ ᱡᱟᱹᱯᱤᱫ ᱟᱛᱮ ᱮᱵᱷᱮᱱᱚᱜ ᱫᱷᱟᱹᱵᱤᱡ ᱟᱯᱮ ᱠᱤᱱᱛᱩ ᱛᱟᱺᱜᱤ ᱦᱩᱭ ᱟᱯᱮᱭᱟ᱾ ᱦᱳᱭ᱾ ᱦᱚᱯᱚᱱ ᱵᱟᱹᱵᱩ, ᱦᱟᱭ, ᱦᱟᱭ᱾ ᱟᱢᱤᱱ ᱢᱩᱨᱢᱩ, ᱦᱟᱭ᱾ ᱟᱪᱪᱷᱟ, ᱢᱚᱦᱟᱨᱟᱡᱽ ᱢᱩᱨᱢᱩ, ᱫᱟᱫᱟ, ᱫᱤᱫᱤ, ᱤᱧ ᱫᱚ ᱡᱚᱛᱚ ᱵᱷᱤᱰᱤᱭᱳ ᱵᱟᱨ ᱵᱟᱨᱤᱧ ᱧᱮᱞ ᱛᱟᱵᱮᱱᱟ᱾ ᱫᱟᱫᱟ, ᱫᱤᱫᱤᱭᱟᱜ ᱠᱚᱢᱮᱱᱴ ᱡᱚᱨᱩᱨ ᱛᱮ ᱧᱮᱞᱟᱭ᱾ ᱫᱤᱫᱤ, ᱤᱧᱟᱹᱜ ᱠᱚᱢᱮᱱᱴ ᱡᱚᱨᱩᱨ ᱛᱮᱞᱟᱭ ᱵᱤᱱ ᱥᱮ ᱛᱮ ᱧᱮᱞᱟ᱾ ᱟᱹᱰᱤ ᱟᱹᱰᱤ ᱥᱟᱨᱦᱟᱣ᱾ ᱦᱳᱭ, ᱦᱳᱭ᱾ ᱛᱟᱠᱨᱟᱢ ᱥᱚᱢᱟᱡᱽ, ᱵᱮᱥ ᱜᱚᱢᱠᱮ, ᱡᱚᱦᱟᱨ ᱜᱮ᱾ ᱟᱪᱪᱷᱟ, ᱵᱟᱦᱟ ᱵᱚᱸᱜᱟ ᱡᱟᱦᱟᱸ ᱨᱮ ᱢᱟᱱᱟᱜ ᱫᱚ ᱪᱮᱫ ᱞᱟᱹᱜᱤᱫ ᱵᱚ ᱵᱮᱱᱟᱣ ᱠᱚᱣᱟ? ᱱᱚᱣᱟ ᱜᱮ ᱟᱹᱞᱤᱧᱟᱜ ᱠᱩᱞᱤ᱾ ᱡᱚᱦᱟᱨ, ᱡᱚᱦᱟᱨ ᱜᱮ ᱛᱚᱦᱚ ᱥᱚᱢᱟᱱ᱾ ᱢᱟᱨᱟᱜ ᱫᱚ ᱪᱮᱫ ᱞᱟᱹᱜᱤᱫ ᱵᱚᱱ ᱵᱮᱱᱟᱣ ᱠᱚᱣᱟ ᱥᱮ ᱪᱮᱫ? ᱵᱟᱹᱞᱤᱧ ᱵᱩᱡᱷᱟᱹᱣ ᱞᱮᱫᱼᱟ ᱱᱚᱣᱟ ᱠᱚᱢᱮᱱᱴ ᱵᱷᱟᱹᱜᱤ ᱴᱷᱤᱠ᱾ ᱛᱚ ᱵᱩᱡᱷᱟᱹᱣ ᱠᱮ ᱠᱷᱟᱱ ᱞᱤᱧ, ᱵᱟᱲᱟᱭ ᱠᱮ ᱠᱷᱟᱱ ᱞᱤᱧ ᱞᱟᱹᱭ ᱠᱮᱭᱟ᱾ ᱟᱨ ᱵᱟᱹᱞᱤᱧ ᱵᱩᱡᱷᱟᱹᱣ ᱥᱟᱹᱵᱤᱛ ᱠᱟᱜᱼᱟ, ᱵᱟᱹᱞᱤᱧ ᱞᱟᱹᱭ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ᱾ ᱟᱪᱪᱷᱟ, ᱱᱚᱣᱟ ᱵᱷᱤᱰᱤᱭᱳ ᱫᱚ ᱱᱤᱝᱠᱟᱹ ᱜᱮ᱾ ᱱᱚᱣᱟ ᱨᱮᱱᱟᱜ ᱠᱚᱢᱮᱱᱴ ᱫᱚ ᱪᱟᱵᱟ ᱟᱠᱟᱱᱟ᱾ ᱥᱚᱸᱰᱮ ᱛᱮᱞᱟ ᱞᱟᱛᱟᱨ ᱨᱮ ᱡᱟᱦᱟᱸ ᱛᱤᱱᱟᱹᱜ ᱜᱮ ᱠᱚᱢᱮᱱᱴ ᱥᱮᱴᱮᱨ ᱮᱱᱟ, ᱚᱱᱟ ᱠᱚᱫᱚ ᱪᱟᱵᱟ ᱟᱠᱟᱱᱟ᱾ ᱢᱤᱫᱴᱟᱝ ᱱᱮᱜᱼᱮ ᱱᱤᱭᱟᱹ ᱥᱚᱯᱛᱟᱦᱚ ᱨᱮ ᱢᱤᱫᱴᱟᱝ ᱵᱷᱟᱹᱜᱤ ᱧᱚᱜ ᱯᱮ ᱧᱮᱞ ᱞᱮᱜᱼᱟ, ᱟᱹᱰᱤᱜᱟᱱ ᱦᱚᱲ ᱠᱚ ᱧᱮᱞ ᱠᱟᱜᱼᱟ, ᱚᱱᱟ ᱪᱮᱛᱟᱱ ᱨᱮ ᱠᱟᱹᱴᱤᱡ ᱵᱚᱱ ᱧᱮᱞ ᱧᱚᱜᱟ᱾ ᱦᱮᱸ, ᱚᱱᱟ ᱵᱷᱤᱰᱤᱭᱳ ᱫᱚ ᱦᱩᱭᱩᱜ ᱠᱟᱱᱟ ᱮᱠᱥᱤᱰᱮᱱᱴ ᱵᱷᱤᱰᱤᱭᱳ ᱞᱤᱧ ᱟᱲᱟᱜ ᱞᱮᱜᱼᱟ ᱢᱤᱫ᱾ ᱟᱹᱰᱤᱜᱟᱱ ᱠᱚᱢᱮᱱᱴ ᱥᱮᱴᱮᱨ ᱠᱟᱱᱟ, 209ᱴᱤ᱾ ᱩᱱᱟᱹᱜ ᱫᱚ ᱦᱟᱸᱜ ᱵᱟᱹᱞᱤᱧ ᱯᱟᱲᱦᱟᱣ ᱪᱟᱵᱟ ᱫᱟᱲᱮᱭᱟᱜᱼᱟ, ᱚᱠᱛᱚ ᱦᱚᱸ ᱵᱟᱝ ᱦᱩᱭᱩᱜᱼᱟ᱾ ᱢᱟᱱᱮ ᱡᱟᱦᱟᱸ ᱛᱤᱱᱟᱹᱜ ᱞᱤᱧ ᱫᱟᱲᱮᱭᱟᱜ ᱠᱟᱱᱟ, ᱢᱮᱱ ᱢᱮᱱᱟᱜ ᱞᱤᱧ ᱯᱟᱲᱦᱟᱣᱮᱫᱼᱟ᱾ ᱦᱮᱸ, ᱟᱪᱪᱷᱟ, ᱛᱚ ᱱᱚᱰᱮ ᱜᱚᱬᱮᱥ ᱥᱴᱮᱴᱟᱥ, ᱟᱹᱰᱤ ᱫᱩᱠ ᱵᱩᱡᱷᱟᱹᱣᱮᱱᱟ ᱵᱟᱦᱟᱫᱩᱨ ᱫᱟ᱾ ᱟᱪᱪᱷᱟ, ᱚᱱᱟ ᱠᱟᱛᱷᱟ ᱟᱸᱡᱚᱢ ᱛᱮ ᱟᱹᱰᱤ ᱫᱩᱠ ᱵᱩᱡᱷᱟᱹᱣᱮᱱᱟ᱾ ᱟᱹᱰᱤ ᱟᱹᱰᱤ ᱥᱟᱨᱦᱟᱣ᱾ Congratulation to you 200K subscriber, ᱠᱟᱞᱨᱟᱢ᱾ ᱟᱹᱰᱤ ᱟᱹᱰᱤ ᱥᱟᱨᱦᱟᱣ᱾ ᱦᱳᱭ, ᱦᱳᱭ᱾ ᱟᱹᱰᱤ ᱟᱹᱰᱤ ᱥᱟᱨᱦᱟᱣ᱾ ᱟᱪᱪᱷᱟ, ᱛᱟᱯᱚᱨᱮ ᱱᱚᱰᱮ ᱢᱤᱫᱴᱟᱝ ᱟᱹᱰᱤ ᱡᱷᱟᱹᱞ ᱠᱤᱱ ᱠᱚᱢᱮᱱᱴ ᱠᱟᱫᱟ᱾ ᱫᱩᱫᱽᱲᱩᱢ, ᱵᱤᱴᱤ, ᱫᱩᱫᱽᱲᱩᱢ ᱠᱟᱱᱟᱢ ᱥᱮ? ᱱᱚᱰᱮ ᱫᱚ ᱠᱚᱢᱮᱱᱴ ᱯᱟᱲᱦᱟᱣ ᱦᱩᱭᱩᱜ ᱠᱟᱱᱟ᱾ ᱟᱢ ᱫᱚ ᱪᱮᱫ ᱫᱩᱫᱽᱲᱩᱢ ᱵᱟᱠᱷᱨᱟ ᱧᱚᱜ ᱟᱠᱟᱫ? ᱵᱟᱝᱟ, ᱵᱟᱝᱟ, ᱫᱩᱫᱽᱲᱩᱢ ᱵᱟᱠᱷᱨᱟ ᱧᱚᱜ ᱟᱠᱟᱫ᱾ ᱦᱮᱸ? ᱵᱤᱴᱤ ᱵᱟᱵᱟᱭ ᱨᱚᱦᱮᱫᱮᱫ ᱫᱚ᱾ ᱫᱩᱫᱽᱲᱩᱢ ᱠᱟᱱᱟᱭ ᱱᱚᱰᱮ᱾ ᱞᱟᱛᱟᱨ ᱨᱮ ᱠᱚᱭᱚᱜ ᱞᱮᱫᱼᱟ ᱥᱮ ᱫᱩᱫᱽᱲᱩᱢ ᱠᱟᱱᱟ? ᱦᱮᱸ ᱪᱚ, ᱤᱧ ᱦᱚᱸ ᱵᱟᱹᱧ ᱟᱡᱟᱜ ᱠᱟᱹᱢᱤ ᱨᱮ ᱵᱮᱥᱛᱚ ᱦᱚᱲ ᱱᱚᱰᱮ ᱠᱚ ᱛᱤᱸᱜᱩ ᱟᱠᱟᱱᱟ ᱟᱸᱡᱚᱢ ᱵᱟᱠᱷᱨᱟ, ᱱᱩᱭ ᱫᱚ ᱟᱡᱟᱜ ᱠᱟᱹᱴᱩᱵ ᱞᱮᱠᱷᱟᱭ ᱪᱷᱩᱴᱟᱹᱣ ᱟᱠᱟᱱᱟ᱾ ᱥᱟᱹᱜᱩᱱ ᱫᱟᱫᱟ ᱚᱯᱷᱤᱥᱤᱭᱟᱞ, ᱡᱚᱦᱟᱨ ᱜᱮ ᱫᱟᱫᱟ, ᱱᱚᱣᱟ ᱵᱷᱤᱰᱤᱭᱳ ᱧᱮᱞ ᱠᱟᱛᱮ ᱟᱹᱰᱤ ᱫᱩᱠ ᱵᱩᱡᱷᱟᱹᱣ ᱮᱱᱟ, ᱢᱮᱫ ᱠᱷᱚᱡ ᱢᱮᱫ ᱫᱟᱜ ᱡᱚᱨᱚᱭᱮᱱᱟ᱾ ᱛᱟ ᱥᱟᱹᱨᱤᱜᱮ ᱵᱟᱫᱩ ᱫᱟ, ᱨᱮᱸᱜᱮᱡ ᱡᱟᱞᱟᱛᱮᱢ ᱚᱰᱚᱠ ᱠᱚᱜᱼᱟ ᱥᱟᱺᱜᱤᱧ ᱫᱤᱥᱚᱢ ᱱᱟᱞᱦᱟ ᱛᱮ, ᱛᱟᱞᱟ ᱴᱟᱺᱰᱤ ᱨᱮ ᱱᱚᱝᱠᱟᱱ ᱜᱷᱚᱴᱚᱱᱟ ᱜᱷᱚᱴᱟᱜᱼᱟ ᱠᱷᱟᱱ ᱫᱚ ᱢᱚᱱᱮ ᱡᱤᱣᱤ ᱨᱮ ᱟᱹᱰᱤ ᱫᱩᱠ ᱵᱩᱡᱷᱟᱹᱜᱼᱟ ᱟᱨ ᱢᱮᱫ ᱠᱷᱚᱡ ᱢᱮᱫ ᱫᱟᱜ ᱦᱚᱸ ᱡᱚᱨᱚᱜ ᱜᱮᱭᱟ᱾ ᱟᱨ ᱟᱯᱱᱟᱨ ᱧᱮᱞ ᱧᱮᱞ ᱦᱚᱲ ᱦᱚᱸ ᱱᱚᱝᱠᱟᱱ ᱵᱷᱤᱰᱤᱭᱳ ᱧᱮᱞ ᱠᱟᱛᱮ ᱠᱟᱛᱷᱟ ᱠᱚᱢ ᱩᱭᱦᱟᱹᱨ ᱟᱹᱪᱩᱨ ᱞᱮᱠᱷᱟᱱ ᱢᱚᱱᱮ ᱡᱤᱣᱤ ᱨᱮ ᱟᱹᱰᱤ ᱫᱩᱠ ᱵᱩᱡᱷᱟᱹᱜᱼᱟ᱾ ᱥᱟᱶᱛᱮ ᱟᱹᱰᱤ ᱱᱟᱯᱟᱭ ᱤᱱᱯᱷᱚᱨᱢᱮᱥᱚᱱ ᱵᱤᱱ ᱮᱢ ᱠᱮᱜᱼᱟ, ᱱᱟᱭᱤᱥ ᱤᱱᱯᱷᱚᱨᱢᱮᱥᱚᱱ᱾ ᱡᱩᱫᱤ ᱡᱚᱛᱚ ᱦᱚᱲ ᱠᱚ ᱯᱟᱞᱚᱱᱟ, ᱮᱱᱠᱷᱟᱱ ᱫᱚ ᱱᱚᱝᱠᱟᱱ ᱜᱷᱚᱴᱚᱱᱟ ᱠᱚᱫᱚ ᱵᱟᱭ ᱦᱩᱭᱩᱜᱼᱟ᱾ ᱟᱹᱞᱤᱧ ᱜᱮ ᱡᱟᱢᱫᱟ ᱵᱞᱚᱠ ᱠᱷᱚᱱ ᱠᱤᱱ ᱞᱟᱹᱭ, ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ ᱥᱟᱹᱜᱩᱱ ᱫᱟᱫᱟ ᱚᱯᱷᱤᱥᱤᱭᱟᱞ᱾ ᱱᱩᱠᱤᱱ ᱟᱹᱰᱤ ᱜᱟᱹᱦᱤᱨ ᱢᱚᱱᱮ ᱛᱮᱠᱤᱱ ᱞᱟᱹᱭ ᱠᱟᱜᱼᱟ, ᱚᱱᱟ ᱠᱤᱱ ᱩᱭᱦᱟᱹᱨ ᱟᱹᱪᱩᱨ ᱠᱟᱜ ᱛᱮ᱾ ᱛᱚ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱛᱟ ᱨᱩᱥᱤᱠᱟ ᱵᱞᱚᱜ, ᱟᱹᱰᱤ ᱫᱩᱠ ᱨᱮᱱᱟᱜ ᱠᱟᱛᱷᱟ, ᱱᱟᱭᱤᱥ ᱤᱱᱯᱷᱚᱨᱢᱮᱥᱚᱱ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱵᱮᱥ ᱠᱟᱛᱷᱟ ᱵᱤᱱ ᱟᱹᱵᱤᱱ ᱦᱚᱸᱵᱤᱱ ᱵᱩᱡᱷᱟᱹᱣ ᱧᱟᱢ ᱠᱟᱜᱼᱟ᱾ ᱟᱪᱪᱷᱟ, ᱱᱚᱰᱮ ᱦᱟᱸᱜ ᱥᱩᱱᱤᱨᱟᱢ ᱵᱞᱚᱜᱥ, ᱱᱚᱰᱮ ᱰᱨᱟᱭᱵᱷᱟᱨ ᱟᱜ ᱵᱷᱩᱞ ᱦᱚᱸ ᱵᱟᱝ ᱠᱟᱱᱟ, ᱚᱱᱟ ᱫᱚ ᱤᱞᱮᱠᱴᱨᱤᱠ ᱠᱟᱹᱢᱤ ᱠᱚᱣᱟᱜ ᱵᱷᱩᱞ ᱠᱟᱱᱟ᱾ ᱤᱞᱮᱠᱴᱨᱤᱠ ᱨᱤᱱ ᱠᱟᱹᱢᱤᱭᱟᱹ ᱠᱚᱫᱚ ᱚᱠᱟ ᱠᱚᱨᱮ ᱦᱚᱨ ᱰᱟᱦᱟᱨ ᱠᱚᱨᱮ ᱛᱟᱨ ᱠᱚ ᱯᱷᱮᱰᱟ ᱠᱟᱱᱟ, ᱚᱱᱟ ᱠᱚᱣᱟᱜ ᱠᱟᱹᱢᱤ ᱫᱚ ᱧᱮᱞ ᱛᱟᱨᱟᱭᱟᱠᱚ ᱥᱮ᱾ ᱚᱦᱚ, ᱱᱚᱣᱟ ᱫᱚ ᱟᱹᱞᱤᱧᱟᱜ ᱜᱷᱚᱴᱚᱱᱟ ᱞᱤᱧ ᱞᱟᱹᱭ ᱥᱚᱫᱚᱨ ᱞᱮᱫ ᱫᱚ, ᱤᱞᱮᱠᱴᱨᱤᱠ ᱛᱟᱨ ᱛᱮ ᱥᱚᱨᱴ ᱞᱮᱱᱟ᱾ ᱛᱚ ᱟᱞᱮ ᱡᱟᱛᱨᱟ ᱨᱮ ᱛᱟᱦᱮᱸ ᱡᱚᱠᱷᱚᱱ ᱚᱱᱟ ᱠᱟᱛᱷᱟ ᱠᱤᱱ ᱞᱟᱹᱭ ᱥᱚᱫᱚᱨ ᱠᱮᱫᱟ, ᱚᱱᱟ ᱫᱚ ᱤᱞᱮᱠᱴᱨᱤᱠ ᱠᱟᱹᱢᱤᱭᱟᱜ ᱠᱟᱹᱢᱤ ᱠᱟᱱᱟ, ᱦᱚᱨ ᱰᱟᱦᱟᱨ ᱫᱚ ᱵᱟᱝᱟ᱾ ᱛᱚ ᱢᱮᱱᱫᱚ ᱤᱞᱮᱠᱴᱨᱤᱠ ᱠᱟᱹᱢᱤᱭᱟᱜ ᱤᱞᱮᱠᱴᱨᱤᱠ ᱛᱟᱨ ᱞᱟᱛᱟᱨ ᱛᱮ ᱪᱟᱞᱟᱣ ᱠᱟᱱᱟ, ᱚᱱᱟ ᱫᱚ ᱴᱷᱤᱠ ᱜᱮᱭᱟ, ᱤᱞᱮᱠᱴᱨᱤᱠ ᱦᱚᱲᱟᱜ ᱵᱷᱩᱞ᱾ ᱢᱮᱱᱠᱷᱟᱱ ᱰᱨᱟᱭᱵᱷᱟᱨ ᱦᱚᱸᱛᱚᱭ ᱧᱮᱞ ᱧᱟᱢᱮᱫᱼᱟᱭ, ᱢᱟᱲᱟᱝ ᱨᱮ ᱦᱮᱱᱟᱜ ᱠᱟᱜᱼᱟ, ᱢᱟᱲᱟᱝ ᱨᱮ ᱦᱮᱱᱟᱜᱼᱟ, ᱚᱱᱟ ᱢᱟ ᱰᱨᱟᱭᱵᱷᱟᱨ ᱮ ᱧᱮᱞ ᱧᱟᱢᱮᱫ ᱜᱮᱭᱟᱭ ᱥᱮ᱾ ᱛᱚ ᱵᱟᱝ ᱤᱫᱤ ᱠᱟᱛᱮ ᱩᱱᱤ ᱪᱮᱫᱟᱜ ᱮ ᱫᱷᱳᱠᱟ ᱯᱟᱹᱥᱤᱨ ᱤᱫᱤᱭᱮᱫᱼᱟ? ᱦᱳᱭ᱾ ᱧᱮᱞᱮᱫᱼᱟ ᱵᱚᱱ ᱦᱚᱨ ᱵᱟᱹᱱᱩᱜᱼᱟ ᱢᱟᱲᱟᱝ ᱥᱮᱫ ᱨᱮ, ᱯᱚᱞᱚ ᱢᱮᱱᱟᱜ ᱠᱟᱜᱼᱟ, ᱯᱚᱞᱚ ᱨᱟᱹᱯᱩᱫ ᱟᱠᱟᱱᱟ, ᱛᱚᱵᱮ ᱪᱮᱫ ᱯᱚᱞᱚ ᱪᱮᱛᱟᱱ ᱛᱮᱵᱚᱱ ᱪᱟᱞᱟᱜᱼᱟ? ᱵᱟᱝ᱾ ᱵᱟᱵᱚᱱ ᱪᱟᱞᱟᱜᱼᱟ᱾ ᱟᱨ ᱡᱩᱫᱤ ᱯᱚᱞᱚ ᱪᱮᱛᱟᱱ ᱛᱮᱵᱚᱱ ᱪᱟᱞᱟᱜᱼᱟ, ᱯᱚᱞᱚ ᱚᱠᱚᱭ ᱵᱮᱱᱟᱣ ᱠᱟᱜᱼᱟ, ᱩᱱᱤ ᱫᱚ ᱵᱟᱵᱚᱱ ᱫᱚᱥ ᱫᱟᱲᱮᱭᱟᱭᱟ᱾ ᱵᱟᱝ᱾ ᱟᱢ ᱢᱟᱢ ᱧᱮᱞ ᱧᱟᱢᱮᱜᱼᱟ ᱚᱱᱟ ᱨᱟᱹᱯᱩᱫ ᱟᱠᱟᱱᱟ, ᱪᱮᱫᱟᱜ ᱮᱢ ᱥᱮᱱᱚᱜ ᱠᱟᱱᱟ? ᱦᱳᱭ᱾ ᱥᱮ ᱵᱟᱝ? ᱚᱱᱮ ᱚᱱᱠᱟ ᱠᱟᱛᱷᱟ᱾ ᱚᱸᱰᱮ ᱤᱞᱮᱠᱴᱨᱤᱠ ᱛᱟᱨ ᱟᱠᱟ ᱟᱠᱟᱱᱟ, ᱟᱫᱚ ᱪᱮᱫᱟᱜ ᱮᱢ ᱪᱟᱹᱞᱩᱭᱮᱫᱼᱟ? ᱚᱱᱟ ᱫᱚ ᱰᱨᱟᱭᱵᱷᱟᱨᱟᱜ ᱵᱷᱩᱞ ᱠᱟᱱᱟ᱾ ᱟᱪᱪᱷᱟ, ᱟᱪᱪᱷᱟ, ᱛᱟᱯᱚᱨᱮ ᱱᱚᱰᱮ ᱦᱟᱸᱜ ᱢᱟᱛᱷᱤᱭᱟᱥ ᱥᱚᱨᱮᱱ, ᱟᱹᱰᱤ ᱫᱩᱠ ᱜᱮ ᱵᱟᱦᱟᱫᱩᱨ ᱫᱟ, ᱱᱚᱣᱟ ᱜᱷᱚᱴᱚᱱᱟ ᱫᱚ ᱚᱠᱟᱨᱮ ᱦᱩᱭ ᱟᱠᱟᱱᱟ? ᱚᱠᱟᱨᱮ ᱦᱩᱭ ᱟᱠᱟᱱᱟ ᱟᱹᱞᱤᱧ ᱢᱟ ᱦᱟᱸᱜ ᱵᱟᱹᱞᱤᱧ ᱵᱟᱲᱟᱭᱟ, ᱚᱱᱟ ᱵᱚᱱ ᱧᱮᱞᱟ ᱦᱟᱸᱜ ᱚᱠᱟᱨᱮ ᱦᱩᱭ ᱟᱠᱟᱱᱟ᱾ ᱯᱟᱞᱮ ᱠᱚ ᱠᱚᱢᱮᱱᱴ ᱠᱟᱜ ᱜᱮᱭᱟ᱾ ᱢᱟᱨᱰᱤ ᱜᱩᱥᱴᱤ ᱚᱯᱷᱤᱥᱤᱭᱟᱞ, ᱟᱹᱰᱤ ᱫᱩᱠ ᱵᱩᱡᱷᱟᱹᱣᱮᱱᱟ, ᱥᱟᱱᱟᱢ ᱟᱨᱴᱤᱥᱴ ᱠᱚ ᱱᱟᱯᱟᱭ ᱨᱮᱜᱮ ᱛᱟᱦᱮᱸ ᱠᱚᱜ ᱢᱟᱠᱚ᱾ ᱟᱹᱰᱤ ᱟᱹᱰᱤ ᱥᱟᱨᱦᱟᱣ᱾ ᱛᱚ ᱱᱟᱯᱟᱭ ᱨᱮᱜᱮ ᱢᱮᱱᱟᱜ ᱠᱚᱣᱟ ᱪᱮᱫ ᱪᱚᱝ ᱦᱟᱸᱜ᱾ ᱟᱹᱰᱤ ᱫᱩᱠ ᱨᱮᱭᱟᱜ ᱠᱟᱛᱷᱟ, ᱟᱹᱰᱤ ᱥᱟᱨᱦᱟᱣ, ᱱᱟᱯᱟᱭ ᱤᱱᱯᱷᱚᱨᱢᱮᱥᱚᱱ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱟᱪᱪᱷᱟ, ᱱᱚᱰᱮ ᱫᱟᱫᱟ, ᱴᱷᱤᱠᱟᱹᱭᱟ ᱵᱤᱱ ᱰᱨᱟᱭᱵᱷᱟᱨ ᱞᱟᱭᱤᱯᱷ ᱛᱤᱱᱟᱹᱜ ᱠᱚᱥᱴᱚ ᱜᱟᱹᱰᱤ ᱵᱨᱮᱠᱰᱟᱣᱩᱱ ᱞᱮᱱᱠᱷᱟᱱ? ᱫᱩᱫᱷᱟᱹᱞ ᱰᱨᱟᱭᱤᱵᱷ ᱱᱚᱰᱮ ᱦᱟᱸᱜ ᱠᱤᱱ ᱞᱟᱹᱭ ᱠᱮᱜᱼᱟ, ᱱᱩᱠᱤᱱ ᱫᱚ ᱪᱮᱫ ᱪᱚᱝ ᱰᱨᱟᱭᱵᱷᱟᱨ ᱠᱟᱱᱟ ᱠᱤᱱ, ᱫᱩᱫᱷᱟᱹᱞ ᱰᱨᱟᱭᱤᱵᱷ ᱠᱤᱱ ᱞᱟᱹᱭ ᱥᱚᱫᱚᱨ ᱠᱟᱫᱟ᱾ ᱫᱟᱫᱟ, ᱴᱷᱤᱠᱟᱹᱭᱟ ᱰᱨᱟᱭᱵᱷᱟᱨ ᱞᱟᱭᱤᱯᱷ ᱛᱤᱱᱟᱹᱜ ᱠᱚᱥᱴᱚ ᱜᱟᱹᱰᱤ ᱵᱨᱮᱠᱰᱟᱣᱩᱱ ᱞᱮᱱᱠᱷᱟᱱ? ᱰᱨᱟᱭᱵᱷᱟᱨ ᱞᱟᱭᱤᱯᱷ ᱛᱤᱱᱟᱹᱜ ᱠᱚᱥᱴᱚ, ᱟᱹᱰᱤ ᱠᱚᱥᱴᱚ, ᱱᱚᱣᱟ ᱢᱟ ᱵᱟᱰᱟᱭ ᱜᱮᱭᱟᱵᱚᱱ᱾ ᱜᱟᱹᱰᱤ ᱡᱩᱫᱤ ᱵᱨᱮᱠᱰᱟᱣᱩᱱᱚᱜ ᱠᱟᱱᱟ, ᱜᱟᱹᱰᱤ ᱨᱮ ᱡᱟᱦᱟᱱᱟᱜ ᱮᱴᱠᱮᱴᱚᱬᱮ ᱦᱩᱭᱩᱜ ᱠᱟᱱᱟ, ᱰᱨᱟᱭᱵᱷᱟᱨ ᱦᱚᱸᱠᱚ ᱜᱚᱡ ᱫᱟᱲᱮᱭᱟᱜᱼᱟ᱾ ᱛᱚ ᱟᱹᱰᱤ ᱰᱮᱧᱡᱟᱨ ᱥᱤᱪᱩᱭᱮᱥᱚᱱ ᱚᱱᱟ ᱠᱚᱫᱚ᱾ ᱜᱳᱵᱤᱱᱫᱚ ᱥᱚᱨᱮᱱ, ᱟᱹᱰᱤ ᱫᱩᱠ ᱠᱷᱚᱵᱚᱨ ᱠᱟᱱᱟ᱾ ᱟᱵᱚ ᱡᱚᱛᱚ ᱠᱚᱜᱮ ᱡᱚᱱᱚᱢ ᱱᱟᱯᱟᱭ ᱨᱮᱜᱮ ᱠᱚ ᱛᱟᱦᱮᱸ ᱠᱚᱜ ᱢᱟ᱾ ᱟᱹᱰᱤ ᱟᱹᱰᱤ ᱥᱟᱨᱦᱟᱣ᱾ ᱪᱮᱫ, ᱪᱮᱫ? ᱪᱮᱫ ᱵᱟᱝ ᱜᱟᱱᱚᱜ ᱠᱟᱱ ᱛᱟᱭᱟ ᱱᱩᱭ ᱫᱚ? ᱪᱚᱞᱚ ᱵᱤᱴᱤ, ᱱᱟᱛᱮ, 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 ᱢᱤᱫᱴᱟᱝ ᱠᱚᱢᱮᱱᱴ ᱤᱧ ᱮᱢᱟᱢ ᱠᱟᱱᱟ ᱦᱟᱸᱜ, ᱟᱢ ᱪᱮᱫ ᱮᱢ ᱞᱟᱹᱭᱮᱜᱼᱟ? ᱱᱚᱰᱮ ᱠᱷᱟᱹᱞᱤ ᱱᱚᱰᱮ ᱪᱮᱦᱨᱟ ᱫᱮᱠᱷᱟᱜ ᱮᱢ ᱦᱮᱡ ᱟᱠᱟᱱᱟ, ᱯᱟᱲᱦᱟᱣ ᱦᱚᱪᱚᱢ᱾ ᱚᱠᱟ ᱞᱮᱠᱟᱢ ᱵᱩᱡᱷᱟᱹᱣᱮᱫᱼᱟ? ᱵᱟᱢ ᱴᱷᱤᱠᱟᱹ ᱜᱚᱫ ᱠᱟᱫᱤᱧᱟ? ᱠᱨᱤᱯᱟ ᱢᱟᱨᱰᱤ, ᱠᱨᱤᱯᱟ ᱢᱟᱨᱰᱤ, ᱵᱮᱥ ᱫᱟᱫᱟ, ᱟᱹᱰᱤ ᱵᱮᱥ ᱠᱟᱛᱷᱟ ᱵᱤᱱ ᱤᱭᱩᱴᱩᱵᱽ ᱢᱟᱫᱽᱫᱷᱚᱢ ᱛᱮᱵᱤᱱ ᱞᱟᱹᱭ ᱥᱚᱫᱚᱨ ᱠᱮᱜᱼᱟ᱾ ᱥᱟᱭ ᱥᱟᱭ ᱥᱟᱨᱦᱟᱣ᱾ ᱟᱨ ᱥᱟᱹᱨᱤᱜᱮ ᱱᱚᱣᱟ ᱫᱚ ᱫᱩᱠ ᱨᱮᱱᱟᱜ ᱠᱟᱛᱷᱟ ᱠᱟᱱ ᱜᱮᱭᱟ᱾ ᱚᱱᱟ ᱠᱚᱫᱚ ᱢᱟᱞᱟ ᱠᱚᱫᱚ ᱪᱮᱫᱟᱜ ᱮᱢ ᱥᱟᱵᱮᱜᱼᱟ? ᱢᱟᱞᱟ ᱫᱚ ᱟᱲᱟᱜ ᱢᱮ, ᱢᱟᱞᱟ ᱠᱚ ᱛᱚᱯᱟᱜᱟᱭ, ᱟᱞᱚᱢ ᱥᱟᱵ ᱦᱚᱪᱚ᱾ ᱱᱟᱛᱮ, ᱱᱟᱛᱮ, ᱠᱮᱢᱨᱟ ᱱᱟᱛᱮ, ᱵᱤᱴᱤ, ᱱᱟᱛᱮ, ᱱᱚᱝᱠᱟ ᱛᱮ ᱥᱟᱵᱮ ᱢᱮᱥᱮ, ᱱᱚᱝᱠᱟ ᱦᱚᱵᱚᱨ᱾ ᱱᱚᱜᱼᱚᱭ ᱱᱚᱝᱠᱟ ᱥᱟᱢᱟᱝ ᱥᱮᱫ᱾ ᱱᱚᱝᱠᱟ᱾ ᱱᱚᱜᱼᱚᱭ ᱱᱚᱝᱠᱟ ᱤᱧ ᱩᱱᱫᱤᱱᱤᱧ ᱦᱚᱵᱚᱨ ᱵᱟᱲᱟᱭ ᱛᱟᱦᱮᱸᱫ᱾ ᱟᱪᱪᱷᱟ, ᱫᱟᱥᱢᱟᱛ ᱥᱚᱨᱮᱱ, ᱫᱟᱫᱟ, ᱱᱚᱣᱟ ᱦᱚᱨ ᱫᱚ ᱟᱹᱰᱤ ᱜᱮ ᱠᱷᱟᱨᱟᱯᱟ᱾ ᱟᱪᱪᱷᱟ, ᱦᱟᱯᱮ ᱫᱟᱥᱢᱟᱛ ᱥᱚᱨᱮᱱᱟᱜ ᱵᱚᱱ ᱯᱟᱲᱦᱟᱣᱟ, ᱱᱚᱣᱟ ᱢᱤᱫ ᱛᱤᱛᱮ ᱥᱟᱵ᱾ ᱫᱟᱥᱢᱟᱛ ᱥᱚᱨᱮᱱᱟᱜ ᱵᱚᱱ ᱯᱟᱲᱦᱟᱣᱟ᱾ ᱵᱤᱴᱤᱭᱟᱜ ᱥᱤᱪᱩᱭᱮᱥᱚᱱ ᱠᱷᱟᱨᱟᱯ ᱟᱠᱟᱱᱟ ᱱᱚᱰᱮ᱾ ᱟᱹᱰᱤ ᱡᱳᱨ ᱠᱷᱟᱨᱟᱯ ᱟᱠᱟᱱᱟ, ᱩᱱᱤ ᱵᱟᱞᱵᱟᱞᱟᱣ ᱪᱟᱵᱟ ᱟᱠᱟᱱᱟᱭ᱾ ᱥᱤᱛᱩᱝ ᱦᱚᱸ ᱥᱤᱛᱩᱝ ᱠᱟᱱ ᱜᱮᱭᱟ ᱥᱮ᱾ ᱫᱟᱥᱢᱟᱛ ᱥᱚᱨᱮᱱ᱾ ᱫᱟᱥᱢᱟᱛ ᱥᱚᱨᱮᱱ ᱱᱚᱰᱮ ᱠᱤᱱ ᱞᱟᱹᱭ ᱠᱮᱫᱟ, ᱫᱟᱫᱟ, ᱱᱚᱣᱟ ᱦᱚᱨ ᱫᱚ ᱟᱹᱰᱤ ᱜᱮ ᱠᱷᱟᱨᱟᱯᱟ᱾ ᱱᱚᱣᱟ ᱦᱚᱨ ᱛᱮᱫᱚ ᱤᱧ ᱦᱚᱸ ᱪᱟᱞᱟᱜ ᱠᱟᱱ ᱛᱟᱦᱮᱸᱫ ᱤᱧ᱾ ᱟᱪᱪᱷᱟ, ᱤᱧ ᱛᱟᱭᱚᱢ ᱛᱮ ᱵᱚᱥ ᱦᱤᱡᱩᱜ ᱠᱟᱱ ᱛᱟᱦᱮᱸᱫᱼᱟ᱾ ᱟᱪᱪᱷᱟ᱾ ᱱᱚᱣᱟ ᱮᱠᱥᱤᱰᱮᱱᱴ ᱫᱚ, ᱚᱱᱟ ᱨᱤᱰ ᱢᱳᱨ ᱨᱮ ᱢᱟᱨᱟᱣ ᱢᱮ᱾ ᱦᱟᱯᱮ, ᱦᱟᱯᱮ, ᱱᱟᱥᱮᱱᱟᱜ᱾ ᱱᱚᱣᱟ ᱮᱠᱥᱤᱰᱮᱱᱴ ᱫᱚ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱨᱮᱭᱟᱜ ᱰᱩᱢᱩᱨᱤᱭᱟᱹ ᱯᱨᱚᱠᱷᱚᱸᱰ ᱨᱮᱭᱟᱜ ᱱᱚᱨᱥᱤᱝ ᱵᱚᱦᱚᱲ ᱟᱹᱛᱩ ᱥᱩᱨ ᱨᱮ ᱦᱩᱭ ᱟᱠᱟᱱᱟ᱾ ᱱᱚᱨᱥᱤᱝ ᱵᱚᱦᱚᱲ ᱟᱹᱛᱩ ᱥᱩᱨ ᱨᱮ᱾ ᱢᱮᱱᱫᱚ ᱱᱚᱣᱟ ᱫᱚ ᱡᱷᱟᱲᱠᱷᱚᱸᱰ ᱨᱮ ᱦᱩᱭ ᱟᱠᱟᱱᱟ᱾ ᱵᱟᱰᱟᱭᱮᱱᱟ ᱚᱠᱟᱨᱮ ᱦᱩᱭ ᱟᱠᱟᱱᱟ, ᱡᱷᱟᱲᱠᱷᱚᱸᱰ ᱨᱮ ᱦᱩᱭ ᱟᱠᱟᱱᱟ᱾ ᱱᱚᱜᱼᱚᱭ ᱱᱚᱣᱟ ᱠᱚᱢᱮᱱᱴ ᱜᱮ ᱯᱟᱱᱛᱮ ᱦᱩᱭᱩᱜ ᱠᱟᱱ ᱛᱟᱦᱮᱸᱫ, ᱚᱠᱚᱭ ᱠᱚᱠᱚ ᱠᱚᱢᱮᱱᱴ ᱠᱟᱜᱼᱟ ᱯᱟᱞᱮ᱾ ᱛᱚ ᱱᱚᱜᱼᱚᱭ ᱱᱚᱣᱟ ᱜᱮ ᱠᱚᱢᱮᱱᱴ, ᱯᱷᱟᱭᱱᱟᱞ ᱠᱚᱢᱮᱱᱴ ᱠᱟᱱᱟ᱾ ᱱᱤᱭᱟᱹ ᱯᱚᱨᱮ ᱵᱚᱱ ᱢᱩᱪᱟᱹᱫᱟ᱾ ᱡᱷᱟᱲᱠᱷᱚᱸᱰ ᱨᱮ ᱫᱩᱥᱨᱟᱹ ᱞᱤᱧ ᱯᱟᱲᱦᱟᱣᱮᱫᱼᱟ᱾ ᱵᱤᱴᱤᱭᱟᱜ ᱚᱵᱚᱥᱛᱟ ᱠᱷᱟᱨᱟᱯ ᱟᱠᱟᱱᱟ᱾ ᱟᱨ ᱱᱚᱰᱮ ᱚᱞ ᱟᱠᱟᱱᱟ, "ᱫᱟᱫᱟ, ᱱᱚᱣᱟ ᱦᱚᱨ ᱫᱚ ᱟᱹᱰᱤ ᱜᱮ ᱠᱷᱟᱨᱟᱯᱟ᱾ ᱱᱚᱣᱟ ᱦᱚᱨ ᱛᱮᱫᱚ ᱤᱧ ᱦᱚᱧ ᱥᱮᱱᱚᱜ ᱠᱟᱱ ᱛᱟᱦᱮᱸᱫᱼᱟ", ᱢᱟᱱᱮ ᱫᱟᱥᱢᱟᱛ ᱥᱚᱨᱮᱱ ᱛᱤᱠᱤᱱ ᱠᱤᱱ ᱥᱮᱱᱚᱜ ᱠᱟᱱ ᱛᱟᱦᱮᱸᱫᱼᱟ᱾ ᱟᱨ ᱤᱧ ᱛᱟᱭᱚᱢ ᱛᱮ ᱵᱚᱥ ᱦᱤᱡᱩᱜ ᱠᱟᱱ ᱛᱟᱦᱮᱸᱫ, ᱟᱹᱠᱤᱱ ᱫᱚ ᱢᱟᱲᱟᱝ ᱛᱮᱠᱤᱱ ᱥᱮᱱᱚᱜ ᱠᱟᱱ ᱛᱟᱦᱮᱸᱫ, ᱵᱚᱥ ᱚᱱᱟ ᱛᱟᱭᱚᱢ ᱛᱮ ᱦᱤᱡᱩᱜ ᱠᱟᱱ ᱛᱟᱦᱮᱸᱫᱼᱟ᱾ ᱛᱚ ᱱᱚᱣᱟ ᱮᱠᱥᱤᱰᱮᱱᱴ ᱫᱚ ᱡᱷᱟᱲᱠᱷᱚᱸᱰ ᱯᱚᱱᱚᱛ ᱤᱥᱴ ᱥᱤᱝᱵᱷᱩᱢ, ᱤᱥᱴ ᱥᱤᱝᱵᱷᱩᱢ ᱨᱮᱱᱟᱜ, ᱭᱟ ᱡᱷᱟᱲᱠᱷᱚᱸᱰ ᱨᱮᱱᱟᱜ ᱤᱥᱴ ᱥᱤᱝᱵᱷᱩᱢ ᱡᱚ ᱢᱮᱱᱟᱜᱼᱟ, ᱤᱥᱴ ᱥᱤᱝᱵᱷᱩᱢ ᱨᱮᱱᱟᱜ ᱰᱩᱢᱩᱨᱤᱭᱟᱹ ᱯᱨᱚᱠᱷᱚᱸᱰ ᱨᱮᱭᱟᱜ ᱱᱟᱨᱥᱤᱝ ᱵᱟᱦᱟᱲ ᱟᱹᱛᱩ ᱥᱩᱨ ᱨᱮ ᱦᱩᱭ ᱟᱠᱟᱱᱟ᱾ ᱵᱟᱰᱟᱭᱮᱱᱟ? ᱛᱚ ᱴᱷᱤᱠ ᱜᱮᱭᱟ ᱛᱚᱵᱮ ᱥᱟᱱᱟᱢ ᱠᱚ, ᱛᱚ ᱟᱯᱮᱭᱟᱜ ᱵᱷᱮᱞᱩᱭᱮᱵᱚᱞ ᱠᱚᱢᱮᱱᱴ ᱵᱟᱠᱷᱨᱟ ᱟᱹᱰᱤ ᱟᱹᱰᱤ ᱥᱟᱨᱦᱟᱣ᱾ ᱦᱳᱭ, ᱦᱳᱭ᱾ ᱟᱹᱞᱤᱧ ᱛᱮᱞᱟ ᱞᱤᱧ ᱮᱢ ᱠᱟᱜᱼᱟ, ᱡᱟᱦᱟᱸ ᱛᱤᱱᱟᱹᱜ ᱞᱤᱧ ᱪᱮᱥᱴᱟ ᱠᱟᱜᱼᱟ, ᱵᱤᱴᱤ ᱦᱚᱸᱭ ᱢᱮᱥᱟ ᱟᱠᱟᱱᱟ ᱛᱮᱦᱮᱧᱟᱜ ᱟᱹᱞᱤᱧᱟᱜ ᱱᱚᱣᱟ ᱛᱮᱞᱟ ᱮᱢ ᱨᱮ, ᱚᱱᱟ ᱠᱷᱟᱹᱛᱤᱨ ᱵᱤᱴᱤ ᱦᱚᱸ ᱥᱟᱨᱦᱟᱣ ᱵᱚᱱ ᱪᱟᱞᱟᱭᱟ᱾ ᱵᱤᱴᱤ, ᱟᱢ ᱦᱚᱸ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱡ᱾ ᱟᱨ ᱥᱟᱱᱟᱢ ᱡᱚᱢ ᱦᱚᱲ ᱵᱤ ᱠᱚ ᱟᱠᱟᱱᱟ, ᱞᱟᱡ ᱠᱚ ᱰᱩᱵ ᱰᱩᱵᱩ ᱯᱷᱩᱞᱟᱹᱣ ᱟᱠᱟᱱ ᱰᱩᱵ ᱰᱩᱵᱩ ᱟᱠᱟᱱ ᱛᱟᱭᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱤᱝᱠᱟᱹ ᱜᱮᱵᱚᱱ ᱢᱩᱪᱟᱹᱫᱟ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱟᱞᱮ ᱯᱮ ᱦᱚᱲ ᱯᱟᱦᱴᱟ ᱠᱷᱚᱡ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾